ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱯᱟᱹᱠᱩᱲ ᱡᱮᱞᱟ ᱨᱮᱱᱟᱜ ᱢᱚᱬᱮ ᱜᱚᱴᱟᱝ ᱟᱛᱳ ᱨᱮᱱ ᱦᱚᱲ ᱠᱚᱭᱞᱟ ᱠᱷᱟᱹᱫ ᱠᱷᱟᱹᱛᱤᱨ ᱢᱩᱦᱤᱢ ᱦᱟᱞᱚᱛ ᱨᱮ᱾ 15 ᱥᱮᱨᱢᱟ ᱯᱩᱨᱟᱹᱣ ᱟᱜᱼᱥᱟᱨ ᱛᱩᱧ ᱦᱮᱯᱨᱟᱣ ᱟᱨ ᱥᱟᱺᱰᱤ ᱛᱩᱯᱩᱱ᱾ ᱯᱩᱱᱭᱟ ᱥᱟᱱᱛᱟᱲ ᱠᱚᱲᱟ ᱯᱩᱱ ᱪᱟᱠᱟ ᱜᱟᱹᱰᱤ ᱛᱮ ᱛᱟᱹᱠᱤᱡ ᱯᱟᱹᱥᱤᱨ ᱠᱟᱛᱮ ᱜᱚᱡ ᱮᱱᱟ ᱠᱚ᱾ ᱡᱟᱦᱟᱸ ᱠᱚ ᱟᱹᱛᱩ ᱨᱮᱵᱚᱱ ᱜᱤᱨᱟᱹᱵᱟᱹᱥᱤ ᱛᱤᱥ ᱥᱮᱫᱟᱭ ᱠᱷᱚᱱ ᱪᱚᱝ ᱢᱮᱱᱟᱜ ᱵᱚᱱ, ᱵᱟᱝ ᱵᱚᱱ ᱞᱟᱹᱭ ᱫᱟᱲᱮᱭᱟᱜᱼᱟ᱾ ᱜᱚᱲᱚᱢ ᱦᱟᱲᱟᱢ, ᱫᱟᱹᱭ ᱫᱟᱫᱟ ᱟᱨᱦᱚᱸ ᱛᱤᱱᱟᱹᱜ ᱞᱟᱦᱟ ᱠᱷᱚᱱ ᱪᱚᱝ᱾ ᱟᱯᱱᱟᱨ ᱚᱲᱟᱜ ᱫᱩᱣᱟᱹᱨ, ᱟᱯᱱᱟᱨ ᱡᱚᱢᱤ ᱦᱟᱥᱟ, ᱮᱱᱛᱮ ᱨᱮᱦᱚᱸ ᱪᱮᱫᱟᱜ ᱪᱚᱝ ᱦᱚᱲ ᱦᱚᱯᱚᱱᱟᱜ ᱡᱚᱢᱤ ᱦᱟᱥᱟ ᱪᱮᱛᱟᱱ ᱜᱮ ᱥᱚᱨᱠᱟᱨ ᱯᱟᱦᱴᱟᱢ ᱞᱟᱹᱭ ᱟᱨ ᱡᱚᱢᱤ ᱦᱟᱸᱜᱚᱨ ᱠᱚ ᱢᱤᱨᱤᱞ ᱢᱤᱨᱤᱞ ᱵᱟᱲᱟᱭᱟᱠᱚ ᱦᱮᱲᱮᱢ ᱠᱟᱛᱷᱟ ᱨᱚᱲ ᱠᱟᱛᱮ ᱡᱚᱢᱤ ᱦᱟᱥᱟ ᱠᱷᱚᱱ ᱞᱟᱜᱟ ᱵᱚᱱ ᱨᱮᱱᱟᱜ᱾ ᱛᱤᱥ ᱟᱫᱚ ᱥᱩᱠ ᱟᱨ ᱥᱟᱱᱛᱤ ᱛᱮᱵᱚᱱ ᱛᱟᱦᱮᱸ ᱫᱟᱲᱮᱭᱟᱜᱼᱟ ᱟᱯᱱᱟᱨ ᱡᱚᱢᱤ ᱦᱟᱥᱟ ᱪᱮᱛᱟᱱ ᱨᱮ? ᱡᱷᱟᱲᱠᱷᱚᱸᱰ ᱯᱚᱱᱚᱛ ᱯᱟᱹᱠᱩᱲ ᱡᱮᱞᱟ ᱨᱮᱱᱟᱜ ᱟᱢᱲᱟᱯᱟᱲᱟ ᱛᱷᱟᱱᱟ ᱟᱞᱩᱵᱮᱰᱟ ᱯᱟᱹᱪᱷᱩᱣᱟᱲᱟ ᱵᱤᱥᱩᱱᱯᱩᱨ ᱠᱟᱴᱷᱟᱞᱰᱤ ᱮᱞᱟᱠᱟ ᱨᱮᱱ ᱯᱟᱨᱚᱢᱮᱱ 2005 ᱠᱷᱚᱱ ᱠᱚᱭᱞᱟ ᱠᱷᱟᱹᱫ ᱮᱦᱚᱵ ᱟᱠᱟᱱᱟ᱾ 2005 ᱠᱷᱚᱱ ᱱᱤᱛ ᱦᱟᱹᱵᱤᱡ ᱛᱮ ᱚᱱᱟ ᱠᱚ ᱟᱹᱛᱩ ᱥᱚᱨᱠᱟᱨ ᱯᱟᱦᱴᱟ ᱠᱷᱚᱱ ᱚᱠᱟ ᱞᱮᱠᱟᱱ ᱜᱚᱲᱚ ᱥᱚᱯᱚᱦᱚᱫ ᱜᱮ ᱵᱟᱝ ᱠᱚ ᱧᱟᱢ ᱟᱠᱟᱫᱟ᱾ ᱠᱟᱴᱷᱟᱞᱰᱤ ᱟᱹᱛᱩ ᱩᱡᱟᱹᱲ ᱠᱟᱛᱮ ᱚᱛ ᱞᱟᱛᱟᱨ ᱠᱷᱚᱱ ᱠᱚᱭᱞᱟ ᱠᱚ ᱜᱟᱹᱞᱩᱪ ᱪᱟᱵᱟ ᱠᱮᱫᱟ᱾ ᱱᱤᱛ ᱵᱤᱥᱩᱱᱯᱩᱨ ᱟᱹᱛᱩ ᱥᱮᱫ ᱠᱚ ᱮᱦᱚᱵ ᱞᱟᱹᱜᱤᱫᱚᱜ ᱠᱟᱱᱟ᱾ ᱚᱱᱟ ᱠᱚ ᱟᱹᱛᱩ ᱨᱮᱱ ᱦᱚᱲ ᱫᱚᱨᱵᱟᱨ ᱠᱟᱛᱮ ᱚᱠᱟ ᱯᱟᱦᱴᱟ ᱜᱮ ᱵᱟᱝ ᱠᱚ ᱢᱮᱫ ᱞᱩᱛᱩᱨ ᱟᱠᱟᱫᱟ᱾ ᱟᱞᱩᱵᱮᱰᱟ ᱯᱟᱹᱪᱷᱩᱣᱟᱲᱟ ᱵᱤᱥᱩᱱᱯᱩᱨ ᱠᱟᱴᱷᱟᱞᱰᱤ ᱟᱹᱛᱩ ᱨᱮᱱᱟᱜ ᱟᱱᱟᱴ ᱤᱫᱤ ᱠᱟᱛᱮ ᱞᱮᱛᱟᱲ ᱜᱮ ᱡᱷᱟᱲᱠᱷᱚᱸᱰ ᱢᱟᱱᱚᱵ ᱚᱫᱷᱤᱠᱟᱨ commission, DM, SP, DC, SDPO, MD, CMD, MP, MLA ᱡᱷᱚᱛᱚ ᱴᱷᱮᱱ ᱚᱱᱟ ᱠᱚ ᱟᱹᱛᱩ ᱨᱮᱱᱟᱜ ᱢᱩᱦᱤᱢ ᱦᱟᱞᱚᱛ ᱤᱫᱤ ᱠᱟᱛᱮ ᱚᱞ ᱵᱮᱞ ᱛᱟᱞᱟᱛᱮ ᱮᱢ ᱠᱟᱛᱮ ᱨᱮᱦᱚᱸ ᱚᱠᱟ ᱜᱟᱞᱚᱪ ᱟᱨ ᱵᱷᱟᱹᱞᱟᱹᱭ ᱵᱟᱝ ᱦᱩᱭ ᱟᱠᱟᱱᱟ᱾ ᱯᱩᱠᱷᱩᱨᱤᱭᱟᱹ ᱟᱹᱛᱩ ᱠᱩᱞᱦᱤ ᱪᱮᱛᱟᱱ ᱠᱚᱭᱞᱟ ᱨᱟᱛ ᱨᱟᱛ ᱠᱚ ᱥᱟᱜᱟᱲᱮᱫ ᱠᱷᱟᱹᱛᱤᱨ ᱫᱟᱨᱮ ᱥᱟᱠᱟᱢ ᱦᱮᱸᱫᱮ ᱪᱟᱵᱟ ᱟᱠᱟᱱ ᱨᱮᱦᱚᱸ ᱩᱱᱠᱩ ᱪᱮᱫ ᱦᱚᱸ ᱵᱟᱝ ᱠᱚ ᱧᱟᱢ ᱮᱫᱟ᱾ ᱯᱟᱨᱚᱢᱮᱱ 17 ᱡᱟᱱᱩᱣᱟᱨᱤ 2022 ᱦᱤᱞᱚᱜ ᱢᱤᱫ ᱫᱩᱯᱩᱲᱩᱵ ᱛᱟᱦᱮᱸ ᱠᱟᱱ ᱨᱮᱦᱚᱸ ᱡᱟᱦᱟᱸᱭ ᱠᱚ ᱥᱮᱴᱮᱨᱚᱜ ᱨᱮᱱᱟᱜ ᱛᱟᱦᱮᱸ ᱠᱟᱱᱟ, ᱩᱱᱠᱩ ᱵᱟᱝ ᱠᱚ ᱥᱮᱴᱮᱨ ᱞᱮᱱᱟ᱾ ᱫᱩᱯᱩᱲᱩᱵ ᱫᱚ ᱞᱮᱛᱟᱲ ᱜᱮ ᱦᱩᱭ ᱤᱫᱤᱜ ᱠᱟᱱᱟ, ᱢᱮᱱᱠᱷᱟᱱ ᱥᱚᱨᱠᱟᱨᱤ ᱯᱚᱫᱟᱫᱷᱤᱠᱟᱨᱤ ᱦᱤᱨᱤᱡ ᱯᱟᱹᱥᱤᱨ ᱠᱚ ᱪᱟᱞᱟᱜ ᱠᱟᱱᱟ᱾ ᱮᱱᱛᱮ ᱨᱮᱦᱚᱸ ᱚᱱᱟ ᱠᱚ ᱟᱹᱛᱩ ᱨᱮᱱ ᱦᱚᱲ ᱟᱸᱥ ᱵᱟᱝ ᱠᱚ ᱟᱲᱟᱜ ᱜᱤᱰᱤ ᱟᱠᱟᱫᱟ᱾ ᱡᱩᱫᱤ ᱫᱟᱹᱵᱤ ᱥᱟᱛᱟᱢ ᱵᱟᱝ ᱯᱩᱨᱟᱹᱜᱼᱟ, ᱮᱸᱰᱮᱠᱷᱟᱱ ᱱᱟᱣᱟ ᱠᱟᱨᱛᱮ ᱦᱩᱞ ᱮᱦᱚᱵ ᱨᱮᱱᱟᱜ ᱠᱟᱛᱷᱟ ᱠᱚ ᱨᱟᱠᱟᱵ ᱠᱟᱱᱟ ᱢᱮᱱᱛᱮ ᱵᱟᱰᱟᱭ ᱟᱠᱟᱱᱟ᱾ ᱡᱷᱟᱲᱠᱷᱚᱸᱰ ᱢᱟᱱᱚᱵ ᱚᱫᱷᱤᱠᱟᱨ ᱠᱚᱢᱤᱥᱚᱱ ᱢᱩᱪᱟᱹᱫ ᱦᱟᱹᱵᱤᱡ ᱚᱱᱟ ᱠᱚ ᱟᱹᱛᱩ ᱨᱮᱱ ᱦᱚᱲ ᱠᱚ ᱥᱟᱶ ᱛᱟᱦᱮᱱᱟ ᱢᱮᱱᱛᱮ ᱨᱤᱠᱟᱹ ᱟᱠᱟᱫᱟ᱾ ᱟᱵᱚ ᱥᱟᱱᱛᱟᱲ ᱠᱚᱫᱚ ᱡᱟᱦᱟᱸ ᱨᱮᱜᱮᱢ ᱛᱟᱦᱮᱱᱟ, ᱟᱯᱱᱟᱨ ᱡᱟᱹᱛᱤᱭᱟᱹᱨᱤ ᱥᱟᱯᱟᱵ ᱫᱚ ᱥᱟᱶ ᱨᱮᱜᱮ ᱛᱟᱦᱮᱱᱟ᱾ ᱟᱹᱰᱤ ᱢᱤᱫ ᱵᱟᱨ ᱟᱹᱛᱩ ᱠᱚᱨᱮ ᱜᱮ ᱮᱠᱮᱱ ᱵᱟᱯᱞᱟ ᱵᱤᱦᱟᱹ ᱠᱚᱨᱮ ᱵᱮᱵᱚᱦᱟᱨ ᱞᱟᱹᱜᱤᱫ ᱠᱚ ᱨᱟᱹᱠᱷᱤ ᱡᱚᱜᱟᱣ ᱟᱠᱟᱫᱟ᱾ ᱵᱟᱝ ᱦᱚᱲ ᱦᱚᱯᱚᱱ ᱠᱟᱱ ᱠᱷᱟᱱ ᱟᱯᱱᱟᱨᱟᱜ ᱡᱟᱹᱛᱤᱭᱟᱹᱨᱤ ᱥᱟᱯᱟᱵ ᱫᱚ ᱛᱟᱦᱮᱱ ᱜᱮᱭᱟ᱾ ᱯᱳᱭᱞᱳ ᱛᱮ ᱞᱮᱠᱟ ᱥᱮᱸᱫᱽᱨᱟ ᱠᱟᱨᱠᱟ ᱵᱟᱝ ᱧᱮᱞᱚᱜ ᱠᱟᱱ ᱨᱮᱦᱚᱸ ᱡᱟᱹᱛᱤᱭᱟᱹᱨᱤ ᱥᱟᱯᱟᱵ ᱫᱚ ᱢᱮᱱᱟᱜ ᱜᱮᱭᱟ᱾ ᱯᱟᱨᱚᱢᱮᱱ 20 ᱡᱟᱱᱩᱣᱟᱨᱤ 2022 ᱦᱤᱞᱳᱜ ᱠᱚᱭᱨᱟᱯᱟᱲᱟ ᱟᱨᱟᱢᱵᱟᱜᱽ ᱦᱩᱜᱽᱞᱤ ᱵᱮᱯᱟᱲᱟ ᱟᱹᱫᱤᱵᱟᱹᱥᱤ ᱠᱞᱟᱵᱽ ᱟᱜ ᱩᱫᱽᱜᱟᱹᱣ ᱛᱮ ᱟᱨ ᱠᱩᱨᱩᱢᱩᱴᱩ ᱛᱮ ᱢᱤᱫ ᱫᱤᱱ ᱨᱮᱱᱟᱜ ᱟᱜᱼᱥᱟᱨ ᱛᱩᱧ ᱦᱮᱯᱨᱟᱣ ᱦᱩᱭ ᱥᱟᱹᱛ ᱮᱱᱟ᱾ ᱱᱚᱣᱟ ᱦᱮᱯᱨᱟᱣ ᱫᱚ ᱯᱟᱨᱚᱢᱮᱱ 14 ᱥᱮᱨᱢᱟ ᱠᱷᱚᱱ ᱦᱩᱭ ᱦᱤᱡᱩᱜ ᱠᱟᱱᱟ᱾ ᱱᱮᱥ ᱫᱚ 15 ᱥᱮᱨᱢᱟ ᱯᱩᱨᱟᱹᱣ᱾ ᱥᱮᱛᱟᱜ 8 ᱴᱟᱲᱟᱝ ᱠᱷᱚᱱ ᱟᱹᱭᱩᱵ 4 ᱴᱟᱲᱟᱝ ᱦᱟᱹᱵᱤᱡ ᱦᱮᱯᱨᱟᱣ ᱦᱩᱭ ᱮᱱᱟ᱾ ᱮᱠᱮᱱ ᱟᱜᱼᱥᱟᱨ ᱛᱩᱧ ᱦᱮᱯᱨᱟᱣ ᱢᱚᱛᱚ ᱫᱚ ᱵᱟᱝ, ᱥᱟᱺᱰᱤ ᱛᱩᱯᱩᱜ ᱦᱮᱯᱨᱟᱣ ᱦᱚᱸ ᱛᱟᱦᱮᱸ ᱠᱟᱱᱟ᱾ 10 ᱴᱟᱠᱟ ᱛᱮ ᱢᱤᱫᱴᱟᱝ ᱥᱟᱨ ᱜᱚᱱᱚᱝ ᱠᱚ ᱫᱚᱦᱚ ᱞᱮᱫᱟ᱾ ᱞᱤᱯᱷᱞᱮᱴ ᱛᱟᱞᱟᱛᱮ ᱯᱨᱚᱪᱟᱨ ᱞᱮᱫᱼᱟ ᱠᱚ᱾ ᱱᱮᱰᱟ ᱢᱟᱦᱟ ᱨᱮ ᱮᱞᱟᱠᱟ ᱨᱮᱱ ᱟᱭᱢᱟ ᱥᱤᱠᱟᱹᱨᱤᱭᱟᱹ ᱠᱚ ᱥᱮᱴᱮᱨ ᱞᱮᱱ ᱛᱟᱦᱮᱸᱫ᱾ ᱥᱤᱨᱯᱟᱹ ᱞᱮᱠᱟᱛᱮ ᱢᱤᱫᱴᱟᱝ ᱥᱯᱨᱮ ᱢᱮᱥᱤᱱ, ᱵᱚᱞᱴᱤᱱ, ᱮᱢᱟᱨᱡᱮᱱᱥᱤ ᱞᱟᱭᱤᱴ, ᱛᱷᱟᱹᱨᱤ, ᱴᱚᱨᱪ ᱞᱟᱭᱤᱴ ᱮᱢᱟᱱ ᱠᱚ ᱫᱚᱦᱚ ᱞᱮᱫᱟ᱾ ᱱᱟᱨᱟᱱ ᱦᱟᱸᱥᱫᱟ, ᱢᱚᱦᱮᱱᱫᱨᱚᱱᱟᱛᱷ ᱥᱟᱶᱛᱮ ᱥᱩᱠᱞᱟᱞ ᱦᱮᱢᱵᱽᱨᱚᱢ ᱛᱮᱠᱚ ᱟᱹᱰᱤ ᱱᱟᱯᱟᱭ ᱛᱮ ᱦᱮᱯᱨᱟᱣ ᱠᱚ ᱦᱩᱭ ᱦᱚᱪᱚ ᱠᱮᱫᱟ᱾ ᱥᱨᱩᱯᱪᱟᱸᱫᱽ ᱥᱚᱨᱮᱱ, ᱯᱚᱵᱚᱱ ᱦᱮᱢᱵᱽᱨᱚᱢ, ᱫᱤᱯᱚᱠ ᱥᱚᱨᱮᱱ, ᱜᱚᱱᱮᱥ ᱫᱟᱥ ᱮᱢᱟᱱ ᱟᱨ ᱠᱞᱟᱵᱽ ᱨᱮᱱ ᱡᱚᱛᱚ ᱨᱟᱹᱥᱤᱭᱟᱹ ᱠᱚᱣᱟᱜ ᱜᱚᱲᱚ ᱥᱚᱯᱚᱦᱚᱫ ᱛᱟᱦᱮᱸ ᱠᱟᱱᱟ᱾ ᱠᱟᱢᱟᱨᱯᱩᱠᱩᱨ ᱠᱷᱚᱱ ᱥᱟᱹᱜᱩᱱ ᱠᱷᱚᱵᱚᱨᱤᱭᱟᱹ ᱥᱩᱫᱤᱯᱛᱟ ᱦᱮᱢᱵᱽᱨᱚᱢ᱾ ᱛᱮᱦᱮᱧ ᱱᱚᱜᱼᱚᱭ ᱡᱮ ᱵᱚᱡᱷᱟ ᱛᱩᱧ, ᱥᱟᱺᱰᱤ ᱛᱩᱯᱩᱫ ᱟᱨ ᱧᱮᱞ ᱵᱟᱲᱟᱭᱮᱫ ᱛᱟᱯᱮ ᱟᱭᱳ ᱦᱚᱲᱟᱜ ᱵᱚᱡᱷᱟ ᱛᱩᱧ ᱠᱚ ᱦᱩᱭᱩᱜ ᱠᱟᱱᱟ, ᱱᱚᱣᱟ ᱫᱚ ᱚᱠᱟ ᱠᱷᱚᱱ ᱯᱮ ᱥᱟᱯᱲᱟᱣ ᱠᱟᱜᱼᱟ? ᱱᱚᱣᱟ ᱫᱚ ᱯᱮᱯᱟᱲᱟ ᱟᱹᱫᱤᱵᱟᱹᱥᱤ ᱠᱚᱭᱨᱟᱯᱟᱲᱟ ᱟᱹᱛᱩ ᱠᱷᱚᱱ, ᱢᱟᱨᱟᱝ ᱵᱩᱨᱩ ᱢᱤᱞᱚᱱ ᱢᱟᱨᱟᱝ ᱵᱩᱨᱩ ᱢᱤᱞᱚᱱ ᱜᱟᱶᱛᱟ ᱠᱷᱚᱱᱟᱜ᱾ ᱱᱚᱣᱟ ᱥᱟᱯᱲᱟᱣ ᱨᱮᱱᱟᱜ ᱫᱚ ᱪᱮᱠᱟ ᱠᱟᱛᱮ ᱯᱮ ᱟᱺᱜᱤᱵᱷᱟᱨ ᱯᱮ ᱦᱟᱛᱟᱣ ᱠᱮᱜᱼᱟ ᱥᱮ ᱪᱮᱫ ᱢᱚᱱᱮ ᱠᱟᱛᱮ ᱯᱮ ᱠᱚᱨᱟᱣ ᱠᱮᱫᱟ ᱱᱚᱣᱟ ᱫᱚ? ᱱᱚᱣᱟ ᱫᱚ ᱟᱹᱞᱤᱧ ᱢᱟᱱᱚᱛᱟᱱ ᱱᱟᱨᱟᱭᱚᱱ ᱦᱟᱸᱥᱫᱟ ᱜᱚᱢᱠᱮ ᱟᱨ ᱢᱚᱦᱮᱱᱫᱨᱚ ᱴᱩᱰᱩ ᱜᱚᱢᱠᱮ, ᱩᱱᱠᱤᱱ ᱵᱟᱨ ᱦᱚᱲᱟᱜ ᱩᱫᱽᱫᱳᱜᱽ ᱛᱚ ᱮᱵᱚᱝ ᱱᱚᱣᱟ ᱯᱮᱯᱟᱲᱟ ᱟᱹᱫᱤᱵᱟᱹᱥᱤ ᱜᱟᱶᱛᱟ ᱠᱚᱲᱟ ᱠᱚᱣᱟᱜ ᱠᱩᱨᱩᱢᱩᱴᱩ ᱛᱮ, ᱟᱨ ᱚᱱᱟ ᱥᱟᱶᱛᱮ ᱥᱮᱞᱮᱫ ᱢᱮᱱᱟᱭᱟ ᱥᱩᱠᱞᱟᱞ ᱦᱮᱢᱵᱨᱚᱢ ᱜᱚᱢᱠᱮ᱾ ᱱᱩᱠᱩ ᱠᱚᱣᱟᱜ ᱜᱚᱲᱚ ᱥᱚᱯᱚᱦᱚᱫ ᱵᱟ ᱟᱛᱳ ᱠᱚᱣᱟᱜ ᱜᱚᱲᱚ ᱥᱚᱯᱚᱦᱚᱫ ᱛᱮ ᱱᱚᱣᱟ ᱠᱟᱹᱢᱤ ᱦᱚᱨᱟ ᱫᱚᱞᱮ ᱥᱟᱯᱲᱟᱣᱟ᱾ ᱚᱱᱟ ᱵᱚᱡᱷᱟ ᱛᱩᱧ ᱟᱨ ᱥᱟᱺᱰᱤ ᱛᱩᱯᱩᱫ ᱫᱚ ᱛᱤᱱ ᱫᱤᱱ ᱦᱩᱭᱩᱜ ᱠᱟᱱ ᱛᱟᱯᱮᱭᱟ? ᱛᱮᱦᱮᱧ ᱜᱮ, 6 ᱢᱟᱜᱽ᱾ ᱛᱮᱦᱮᱧ ᱫᱚ 6 ᱢᱟᱜᱽ, ᱟᱨ ᱱᱚᱣᱟ ᱫᱚ ᱯᱩᱨᱟᱹᱴᱟ ᱵᱚᱱ ᱞᱟᱹᱭᱟ ᱥᱮ? ᱢᱟᱱᱮ ᱛᱮᱦᱮᱧ 6 ᱢᱟᱜᱽ᱾ 6 ᱢᱟᱜᱽ ᱦᱩᱭᱩᱜ ᱠᱟᱱᱟ᱾ ᱛᱮᱦᱮᱧ ᱜᱮ᱾ ᱟᱨ ᱛᱮᱦᱮᱧ ᱜᱮ ᱪᱟᱵᱟᱜᱼᱟ᱾ ᱟᱵᱟᱨ ᱱᱚᱣᱟ ᱞᱟᱦᱟ ᱦᱚᱸ ᱡᱟᱦᱟᱸ ᱞᱮ ᱥᱟᱯᱲᱟᱣ ᱠᱟᱫᱟ, ᱟᱫᱚ ᱱᱚᱝᱠᱟᱱ ᱠᱩᱠᱞᱤ ᱦᱚᱲ ᱵᱟ ᱛᱮᱞᱟ ᱦᱚᱲ ᱵᱟᱝ ᱧᱟᱢ ᱠᱷᱟᱹᱛᱤᱨ ᱛᱮ ᱱᱚᱣᱟ ᱠᱚᱫᱚ ᱵᱟᱝᱞᱮ ᱮᱢ ᱫᱟᱲᱮ ᱠᱟᱣᱫᱟ᱾ ᱟᱨ ᱱᱚᱣᱟ ᱢᱟ ᱛᱤᱱ ᱥᱮᱨᱢᱟ ᱯᱮ ᱠᱚᱨᱟᱣ ᱮᱫᱟ ᱱᱚᱜᱼᱚ ᱱᱟ ᱫᱚ? ᱦᱩᱭᱩᱜ ᱠᱟᱱᱟ 10 ᱥᱮᱨᱢᱟ᱾ ᱯᱩᱨᱟᱹᱜ ᱠᱟᱱᱟ᱾ 10 ᱥᱮᱨᱢᱟ ᱯᱩᱨᱟᱹᱜ ᱠᱟᱱ ᱛᱟᱯᱮᱭᱟ᱾ ᱱᱚᱣᱟ ᱨᱮᱫᱚ ᱠᱚᱲᱟ ᱠᱚᱣᱟᱜ ᱯᱟᱦᱴᱟ ᱠᱷᱚᱱ ᱡᱟᱦᱟᱸ ᱵᱮᱡᱷᱟ ᱛᱩᱧ ᱦᱩᱭᱩᱜ ᱠᱟᱱᱟ, ᱚᱱᱟ ᱫᱚ ᱪᱮᱫ ᱥᱤᱨᱯᱟᱹ ᱞᱮᱠᱟ ᱫᱚ ᱪᱮᱫ ᱛᱟᱦᱮᱱ ᱠᱟᱱᱟ? ᱯᱨᱚᱛᱷᱚᱢ ᱥᱤᱨᱯᱟᱹ ᱛᱟᱦᱮᱱ ᱠᱟᱱ ᱛᱟᱞᱮᱭᱟ ᱪᱟᱨᱡᱟᱨ ᱢᱮᱥᱤᱱ, ᱥᱯᱨᱮ ᱢᱮᱥᱤᱱ᱾ ᱫᱤᱛᱤᱭᱚ ᱥᱤᱨᱯᱟᱹ ᱛᱟᱦᱮᱱ ᱠᱟᱱᱟ ᱵᱟᱹᱞᱛᱤ, ᱯᱤᱛᱚᱞ ᱵᱟᱹᱞᱛᱤ᱾ ᱛᱨᱤᱛᱤᱭᱚ ᱥᱤᱨᱯᱟᱹ ᱞᱮᱠᱟᱛᱮ ᱛᱟᱦᱮᱱ ᱠᱟᱱ ᱛᱟᱞᱮᱭᱟ ᱮᱢᱟᱨᱡᱮᱱᱥᱤ ᱞᱟᱭᱤᱴ᱾ ᱪᱚᱛᱩᱨᱛᱷᱚ ᱥᱤᱨᱯᱟᱹ ᱨᱮ ᱛᱟᱦᱮᱱ ᱠᱟᱱ ᱛᱟᱞᱮᱭᱟ ᱠᱟᱸᱥᱟ ᱛᱷᱟᱹᱨᱤ᱾ ᱯᱚᱧᱪᱚᱢ ᱥᱤᱨᱯᱟᱹ ᱛᱟᱦᱮᱱ ᱠᱟᱱ ᱛᱟᱞᱮᱭᱟ ᱠᱟᱸᱥᱟ ᱛᱷᱟᱹᱨᱤ᱾ ᱥᱚᱯᱛᱚᱢ ᱥᱤᱨᱯᱟᱹ ᱛᱟᱦᱮᱱ ᱠᱟᱱ ᱛᱟᱞᱮᱭᱟ ᱢᱤᱫᱴᱟᱝ ᱮᱞᱩᱢᱤᱱᱤᱭᱟᱢ ᱵᱟᱹᱞᱛᱤ᱾ ᱟᱨ ᱥᱚᱯᱛᱚᱢ ᱨᱮᱫᱚ ᱛᱟᱦᱮᱱ ᱠᱟᱱ ᱛᱟᱞᱮᱭᱟ ᱪᱟᱨᱡᱟᱨ ᱴᱚᱨᱪ᱾ ᱟᱨ ᱟᱭᱳ ᱦᱚᱲᱟᱜ ᱨᱮᱫᱚ ᱯᱨᱟᱭᱤᱡᱽ ᱫᱚ ᱪᱮᱫ ᱯᱮ ᱫᱚᱦᱚ ᱟᱠᱟᱫᱟ ᱥᱤᱨᱯᱟᱹ ᱞᱮᱠᱟ ᱛᱮᱫᱚ? ᱟᱭᱳ ᱦᱚᱲᱟᱜ ᱥᱤᱨᱯᱟᱹ ᱞᱮᱠᱟ ᱛᱮᱫᱚ ᱞᱮ ᱫᱚᱦᱚᱭᱮᱫᱟ, ᱟᱞᱮ ᱫᱚ ᱯᱮᱭᱟ ᱜᱮ ᱠᱟᱸᱥᱟ ᱛᱷᱟᱹᱨᱤ ᱞᱮ ᱮᱢ ᱮᱫᱟ᱾ ᱵᱟᱝ, ᱵᱟᱝ, ᱥᱴᱤᱞ ᱛᱷᱟᱹᱨᱤ, ᱥᱴᱤᱞ ᱛᱷᱟᱹᱨᱤ᱾ ᱥᱴᱤᱞ ᱛᱷᱟᱹᱨᱤ᱾ ᱚᱱᱠᱟ ᱫᱚ ᱜᱚᱱᱚᱝ ᱯᱷᱚᱱᱚᱝ ᱪᱮᱫ ᱵᱟᱹᱱᱩᱜ ᱠᱟᱫᱟ, ᱤᱱᱟᱹ ᱦᱤᱥᱟᱹᱵ ᱛᱮ ᱯᱮᱭᱟ ᱥᱴᱤᱞ ᱛᱷᱟᱹᱨᱤ ᱜᱮ ᱪᱷᱳᱴᱳ ᱵᱚᱲᱚ, ᱯᱷᱟᱥᱴ, ᱥᱮᱠᱮᱱᱰ, ᱛᱷᱟᱨᱰ᱾ ᱟᱨ ᱠᱚᱲᱟ ᱠᱚᱣᱟᱜ ᱵᱮᱡᱷᱟ ᱛᱩᱧ ᱨᱮ ᱚᱱᱟ ᱥᱟᱨ ᱫᱚ ᱛᱤᱱᱟᱹᱜ ᱠᱟᱛᱮ ᱯᱮ ᱦᱟᱛᱟᱣᱮᱫ ᱛᱟᱦᱮᱸᱫ? ᱟᱞᱮ ᱥᱟᱨ ᱯᱤᱪᱷᱩ 10 ᱴᱟᱠᱟ ᱠᱟᱛᱮ ᱜᱚᱱᱚᱝ ᱞᱮ ᱦᱟᱛᱟᱣ ᱠᱟᱫᱟ᱾ ᱟᱨ ᱱᱚᱣᱟ ᱥᱟᱺᱰᱤ ᱛᱩᱯᱩᱫ ᱨᱮᱫᱚ? ᱥᱟᱺᱰᱤ ᱛᱩᱯᱩᱫ ᱨᱮᱫᱚ ᱮᱱᱴᱨᱤ ᱯᱷᱤ ᱫᱚ ᱵᱟᱹᱱᱩᱜ ᱛᱟᱞᱮᱭᱟ᱾ ᱟᱨ ᱱᱚᱣᱟ ᱯᱨᱟᱭᱤᱡᱽ ᱥᱤᱨᱯᱟᱹ ᱞᱮᱠᱟ ᱛᱮᱫᱚ? ᱚᱸᱰᱮ ᱫᱚ ᱚᱱᱟ ᱦᱚᱸ ᱵᱟᱝ᱾ ᱯᱤᱛᱚᱞ ᱵᱟᱹᱞᱛᱤ ᱢᱮᱱᱟᱜᱼᱟ᱾ ᱯᱤᱛᱚᱞ ᱵᱟᱹᱞᱛᱤ ᱛᱟᱦᱮᱱ ᱠᱟᱱ ᱛᱟᱞᱮᱭᱟ᱾ ᱟᱨ ᱢᱤᱫᱴᱟᱝ ᱠᱟᱸᱥᱟ ᱛᱷᱟᱹᱨᱤ᱾ ᱢᱤᱫᱴᱟᱝ ᱥᱤᱢ ᱛᱮ ᱯᱮᱭᱟᱭ ᱜᱚᱡ ᱞᱮᱠᱚ ᱠᱷᱟᱱ ᱢᱤᱫᱴᱟᱝ ᱯᱤᱛᱚᱞ ᱵᱟᱹᱞᱛᱤ, ᱢᱤᱫᱴᱟᱝ ᱥᱤᱢ ᱛᱮ ᱵᱟᱨᱭᱟ ᱜᱚᱡ ᱞᱮᱠᱤᱱ ᱠᱷᱟᱱ ᱢᱤᱫᱴᱟᱝ ᱠᱟᱸᱥᱟ ᱛᱷᱟᱹᱨᱤ᱾ ᱟᱨ ᱯᱩᱱᱭᱟ ᱡᱟᱦᱟᱸᱭ ᱥᱤᱢ ᱛᱩᱯᱩᱫ ᱠᱚ ᱮᱛᱚᱦᱚᱵ ᱮᱫᱟ ᱥᱮ ᱠᱚ ᱥᱩᱨᱩᱭᱮᱫᱟ ᱥᱮ ᱠᱚ ᱟᱨᱟᱢᱵᱚᱭᱮᱫᱟ, ᱩᱱᱠᱩ ᱞᱟᱹᱜᱤᱫ ᱛᱮ ᱛᱟᱦᱮᱱ ᱠᱟᱱᱟ ᱯᱩᱱᱭᱟ ᱥᱟᱱᱛᱚᱱᱟ ᱯᱩᱨᱚᱥᱠᱟᱨ᱾ ᱟᱨ ᱟᱹᱵᱤᱱᱟᱜ ᱧᱩᱛᱩᱢ ᱫᱚ? ᱟᱹᱞᱤᱧ ᱫᱚ ᱨᱚᱵᱤᱱᱫᱨᱚᱱᱟᱛᱷ ᱢᱩᱨᱢᱩ, ᱨᱟᱭᱱᱟ 2 ᱨᱮᱱ ᱢᱩᱞᱩᱠ ᱠᱚᱢᱤᱴᱤ᱾ ᱟᱨ ᱟᱹᱰᱤ ᱟᱹᱰᱤ ᱫᱩᱠ ᱨᱮᱱᱟᱜ ᱠᱷᱚᱵᱚᱨ᱾ ᱯᱩᱱᱭᱟ ᱩᱛᱟᱹᱨ ᱥᱟᱱᱛᱟᱲ ᱜᱤᱫᱽᱨᱟᱹ ᱢᱚᱦᱤᱱᱫᱨᱟ DI ᱥᱚᱵᱽᱡᱤ ᱜᱟᱹᱰᱤ ᱛᱮᱠᱚ ᱛᱟᱹᱠᱤᱡ ᱛᱟᱥᱞᱟᱣ ᱚᱪᱚᱭᱮᱱᱟ᱾ ᱯᱮᱱᱮ ᱜᱤᱫᱽᱨᱟᱹ ᱫᱚᱠᱚ ᱵᱚᱸᱜᱟ ᱛᱟᱞᱟᱭᱮᱱᱟ᱾ ᱥᱟᱱᱤ ᱢᱩᱨᱢᱩ, ᱠᱞᱟᱥ 8, ᱱᱮᱦᱨᱩ ᱱᱚᱜᱚᱨ ᱥᱠᱩᱞ ᱨᱮᱱ ᱯᱟᱹᱴᱷᱩᱣᱟᱹ ᱠᱟᱱᱟᱭ᱾ ᱟᱯᱟᱛ ᱧᱩᱛᱩᱢ ᱪᱮᱰᱮ ᱢᱩᱨᱢᱩ, ᱟᱛᱳ ᱵᱷᱳᱞᱟᱰᱟᱸᱜᱟ᱾ ᱱᱩᱭ ᱫᱚ ᱥᱯᱚᱴ ᱨᱮᱜᱮᱭ ᱪᱟᱵᱟ ᱟᱠᱟᱱᱟ᱾ ᱢᱮᱠᱷᱟᱭᱤᱞ ᱵᱮᱥᱨᱟ, ᱠᱞᱟᱥ 9, ᱟᱯᱟᱛ ᱧᱩᱛᱩᱢ ᱢᱚᱱᱴᱩ ᱵᱮᱥᱨᱟ, ᱱᱩᱭ ᱦᱚᱸ ᱚᱱᱟ ᱱᱮᱦᱨᱩ ᱱᱚᱜᱚᱨ ᱥᱠᱩᱞ ᱨᱮᱱ ᱯᱟᱹᱴᱷᱩᱣᱟᱹ ᱜᱮ, ᱟᱛᱳ ᱵᱷᱳᱞᱟᱰᱟᱸᱜᱟ᱾ ᱱᱩᱭ ᱫᱚ ᱵᱚᱦᱚᱨᱚᱢᱯᱩᱨ ᱢᱮᱰᱤᱠᱮᱞ ᱠᱚᱞᱮᱡᱽ ᱨᱮ ᱵᱷᱚᱨᱛᱤ 1 ᱜᱷᱚᱱᱴᱟ ᱛᱟᱭᱚᱢ ᱠᱷᱟᱱ ᱜᱮ ᱥᱟᱸᱦᱮᱫ ᱢᱩᱪᱟᱹᱫ ᱟᱠᱟᱱ ᱛᱟᱭᱟ᱾ ᱥᱤᱢᱚᱞ ᱠᱤᱥᱠᱩ, ᱠᱞᱟᱥ 10, ᱟᱯᱟᱛ ᱧᱩᱛᱩᱢ ᱫᱚ ᱥᱩᱫᱷᱤᱨ ᱠᱤᱥᱠᱩ, ᱟᱛᱳ ᱜᱳᱨᱟᱝᱜᱚ ᱰᱟᱸᱜᱟ᱾ ᱱᱩᱭ ᱫᱚ 20/1/2022 ᱵᱨᱤᱦᱚᱥᱯᱚᱛᱤᱵᱟᱨ ᱟᱹᱪᱩᱨ ᱵᱮᱞᱟ 5 ᱵᱟᱡᱮ ᱠᱚᱛᱮ ᱢᱮᱰᱤᱠᱮᱞ ᱠᱚᱞᱮᱡᱽ ᱨᱮᱜᱮᱭ ᱪᱟᱵᱟᱭᱮᱱᱟ᱾ ᱵᱟᱰᱟᱭ ᱟᱠᱟᱱᱟ, ᱩᱱᱠᱩ ᱥᱟᱶ ᱟᱨ ᱢᱤᱫᱴᱟᱝ ᱜᱤᱫᱽᱨᱟᱹᱭ ᱛᱟᱦᱮᱸ ᱠᱟᱱᱟ, ᱩᱱᱤ ᱫᱚ ᱯᱷᱟᱨᱟᱠ ᱛᱮᱭ ᱴᱷᱮᱞᱟᱣ ᱯᱟᱹᱥᱤᱨ ᱮᱱᱛᱮ ᱛᱮᱢᱚᱱ ᱫᱚ ᱵᱟᱭ ᱵᱟᱡᱟᱣ ᱟᱠᱟᱱᱟ᱾ ᱵᱤᱥᱮᱥ ᱥᱩᱛᱨᱚ ᱠᱷᱚᱱᱟᱜ ᱵᱟᱰᱟᱭ ᱟᱠᱟᱱᱟ ᱡᱮ ᱩᱱᱠᱩ ᱜᱤᱫᱽᱨᱟᱹ ᱫᱚ ᱯᱩᱱᱰᱤ ᱠᱷᱚᱱᱟᱜ ᱯᱮᱲᱟ ᱚᱲᱟᱜ ᱠᱷᱚᱱ ᱠᱚ ᱥᱟᱭᱠᱮᱞ ᱛᱮ ᱚᱲᱟᱜ ᱠᱚ ᱨᱩᱣᱟᱹᱲᱚᱜ ᱠᱟᱱ ᱛᱟᱦᱮᱱᱟ ᱟᱨ ᱚᱱᱟ ᱜᱟᱹᱰᱤ ᱫᱚ ᱵᱚᱦᱚᱨᱚᱢᱯᱩᱨ ᱠᱷᱚᱱ ᱢᱚᱰᱜᱨᱟᱢ ᱱᱟᱠᱷᱟ ᱢᱚᱦᱰᱟ ᱟᱠᱟᱱ ᱛᱟᱦᱮᱱᱟ᱾ ᱜᱷᱚᱴᱱᱟ ᱫᱚ ᱜᱷᱚᱴᱟᱣ ᱟᱠᱟᱱᱟ 19/1/2022 ᱟᱹᱪᱩᱨ ᱵᱮᱞᱟ 4 ᱵᱟᱡᱮ ᱠᱚᱛᱮ ᱯᱚᱞᱥᱚᱱᱰᱟ ᱢᱳᱲ ᱠᱷᱚᱱ ᱯᱨᱟᱭ 4 ᱠᱤᱞᱳᱢᱤᱴᱟᱨ ᱜᱟᱱ ᱯᱚᱪᱷᱤᱢ ᱫᱚᱠᱠᱷᱤᱱ ᱜᱨᱟᱢ ᱯᱟᱣᱟᱨ ᱜᱮᱴ ᱴᱷᱮᱱ᱾ ᱜᱟᱹᱰᱤ ᱫᱚ ᱱᱤᱭᱚᱱᱛᱨᱚᱱ ᱟᱫ ᱠᱟᱛᱮ ᱩᱞᱴᱟᱹᱣ ᱟᱠᱟᱱᱟ᱾ ᱜᱟᱹᱰᱤ ᱨᱮ ᱵᱟᱨ ᱯᱮ ᱯᱮᱥᱮᱧᱡᱟᱨ ᱠᱚ ᱛᱟᱦᱮᱸ ᱠᱟᱱᱟ, ᱢᱮᱱᱠᱷᱟᱱ ᱩᱱᱠᱩ ᱫᱚ ᱛᱮᱢᱚᱱ ᱠᱷᱚᱭ ᱠᱷᱚᱛᱤ ᱵᱟᱝ ᱦᱩᱭ ᱟᱠᱟᱱ ᱛᱟᱠᱚᱣᱟ ᱢᱮᱱᱛᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾